ᱥᱟᱱᱟᱢ ᱠᱚ ᱡᱚᱦᱟᱨ᱾ ᱡᱟᱦᱳ, ᱛᱮᱦᱮᱧ ᱱᱚᱣᱟ ᱵᱟᱞᱮᱥᱚᱨ ᱡᱤᱞᱟ ᱨᱮᱱᱟᱜ ᱞᱤᱞᱜᱤᱨᱤ ᱢᱩᱞᱩᱠ ᱨᱮ ᱯᱤᱴᱷᱟᱹᱦᱟᱛᱟ ᱯᱚᱧᱪᱟᱭᱮᱛ ᱨᱮ ᱛᱮᱦᱮᱧ ᱱᱟᱦᱟᱜ ᱯᱮᱥᱟ ᱫᱷᱤᱨᱤ ᱵᱤᱫ ᱞᱟᱹᱜᱤᱫ ᱛᱮ ᱛᱮᱦᱮᱧ ᱱᱚᱣᱟ ᱵᱩᱨᱩ ᱦᱮᱡ ᱦᱩᱭ ᱠᱟᱱᱟ᱾ ᱱᱚᱣᱟ ᱫᱚ ᱱᱟᱦᱟᱜ ᱵᱟᱞᱮᱥᱚᱨ ᱟᱨ ᱢᱚᱭᱩᱨᱵᱷᱚᱸᱡᱽ ᱵᱚᱰᱚᱨ ᱨᱮ ᱡᱟᱦᱟᱸ ᱡᱷᱚᱨᱚᱱ ᱜᱷᱟᱹᱴᱤ ᱵᱩᱨᱩ ᱢᱮᱱᱟᱜ, ᱚᱱᱟ ᱡᱷᱚᱨᱚᱱ ᱜᱷᱟᱹᱴᱤ ᱠᱷᱚᱱ ᱩᱛᱛᱚᱨ ᱯᱟᱦᱴᱟ ᱨᱮ ᱢᱮᱱᱟᱜ ᱡᱟᱦᱟᱸ ᱵᱩᱨᱩ, ᱠᱟᱨᱟᱢ ᱜᱷᱟᱹᱴᱤ ᱥᱩᱨ ᱡᱟᱦᱟᱸ ᱵᱚᱱ ᱢᱮᱛᱟᱜ ᱠᱟᱱᱟ, ᱚᱸᱰᱮ ᱱᱚᱣᱟ ᱯᱮᱥᱟ ᱫᱷᱤᱨᱤ ᱯᱟᱱᱛᱮ ᱧᱟᱢ ᱦᱩᱭ ᱠᱟᱱᱟ ᱱᱟᱦᱟᱜ᱾ ᱱᱚᱜᱼᱚᱭ ᱱᱚᱣᱟ ᱫᱷᱤᱨᱤ ᱛᱮᱦᱮᱧ ᱠᱚᱲᱟ ᱠᱚ ᱡᱷᱚᱛᱚ ᱦᱮᱡ ᱦᱩᱭ ᱠᱟᱱᱟ᱾ ᱡᱟᱦᱟᱸ ᱡᱟᱢᱵᱚᱱᱤ ᱨᱤᱱ ᱯᱮᱥᱟ ᱠᱚᱢᱤᱴᱤ ᱨᱤᱱ ᱠᱚᱲᱟ, ᱢᱩᱦᱩᱞᱵᱚᱱᱤ ᱯᱮᱥᱟ ᱠᱚᱢᱤᱴᱤ ᱨᱤᱱ ᱠᱚᱲᱟ, ᱡᱷᱚᱛᱚ ᱠᱚ ᱥᱮᱴᱮᱨ ᱦᱩᱭ ᱠᱟᱱᱟ᱾ ᱛᱮᱦᱮᱧ ᱱᱚᱣᱟ ᱫᱷᱤᱨᱤ ᱪᱮᱫ ᱞᱮᱠᱟᱨᱮ ᱤᱫᱤᱜᱼᱟ, ᱟᱹᱰᱤ ᱠᱩᱨᱩᱢᱩᱴᱩ ᱪᱷᱩᱴᱟᱹᱣ ᱦᱩᱭᱩᱜ ᱠᱟᱱᱟ᱾ ᱡᱟᱦᱳᱠ, ᱱᱚᱰᱮ ᱱᱟᱦᱟᱜ ᱱᱤᱛᱚᱜ ᱱᱚᱰᱮ ᱠᱷᱚᱱ ᱱᱚᱣᱟ ᱞᱟᱛᱟᱨ ᱚᱠᱟ ᱞᱮᱠᱟᱛᱮ ᱤᱫᱤᱜᱼᱟ, ᱚᱱᱟ ᱢᱟ ᱱᱤᱛ ᱞᱮ ᱪᱷᱩᱴᱟᱹᱜ ᱠᱟᱱᱟ᱾ ᱤᱱᱟᱹ ᱯᱚᱨᱮ ᱱᱟᱦᱟᱜ ᱜᱟᱹᱰᱤ ᱱᱟᱦᱟᱜ ᱞᱟᱜᱟᱜᱼᱟ ᱢᱤᱫᱴᱟᱝ, ᱚᱱᱟ ᱚᱸᱰᱮ ᱪᱮᱫ ᱞᱮᱠᱟᱨᱮ ᱠᱩᱨᱩᱢᱩᱴᱩ, ᱡᱟᱦᱳᱠ, ᱛᱩᱞ ᱨᱟᱠᱟᱵ ᱦᱩᱭᱩᱜᱼᱟ᱾ ᱛᱩᱞ ᱨᱟᱠᱟᱵ ᱠᱟᱛᱮ ᱱᱚᱣᱟ ᱤᱫᱤ ᱦᱩᱭᱩᱜᱼᱟ᱾ ᱟᱨ ᱱᱚᱣᱟ ᱫᱷᱤᱨᱤ ᱫᱚ ᱱᱟᱦᱟᱜ ᱱᱚᱣᱟ ᱡᱟᱢᱵᱚᱱᱤ ᱯᱮᱥᱟ ᱠᱚᱢᱤᱴᱤ ᱞᱟᱹᱜᱤᱫ ᱚᱸᱰᱮ ᱤᱫᱤ ᱠᱟᱛᱮ ᱵᱤᱫ ᱦᱩᱭᱩᱜᱼᱟ᱾ ᱵᱤᱫ ᱠᱟᱛᱮ ᱱᱚᱰᱮ ᱡᱟᱦᱟᱸ ᱱᱟᱦᱟᱜ ᱥᱚᱝᱵᱤᱫᱷᱟᱱ ᱨᱮ ᱫᱷᱟᱨᱟ ᱢᱮᱱᱟᱜᱼᱟ, ᱱᱚᱣᱟ ᱠᱚᱞᱚᱨ ᱠᱟᱛᱮ ᱮᱢᱟᱱ ᱠᱟᱛᱮ ᱚᱱᱟ ᱥᱚᱝᱵᱤᱫᱷᱟᱱ ᱨᱮᱱᱟᱜ 244 ᱮ ᱵᱟ 1 ᱡᱟᱦᱟᱸ ᱵᱚᱱ ᱢᱮᱛᱟᱜ ᱠᱟᱱᱟ, ᱚᱱᱟ ᱨᱮᱱᱟᱜ ᱟᱭᱤᱱ ᱠᱟᱹᱱᱩᱱ ᱡᱟᱦᱟᱸ ᱢᱮᱱᱟᱜᱼᱟ ᱯᱮᱥᱟ ᱟᱠᱴ ᱦᱤᱥᱟᱹᱵ ᱛᱮ, ᱚᱱᱟ ᱠᱟᱹᱱᱩᱱ ᱚᱞᱚᱜᱼᱟ᱾ ᱱᱚᱣᱟ ᱫᱷᱤᱨᱤ ᱵᱤᱫ ᱨᱮᱱᱟᱜ ᱫᱤᱥ ᱟᱨ ᱩᱫᱤᱥ ᱫᱚ ᱱᱚᱣᱟ ᱠᱟᱱᱟ ᱡᱮ ᱟᱵᱚ ᱱᱚᱣᱟ ᱥᱤᱰᱩᱞ ᱮᱨᱤᱭᱟ ᱨᱮ, ᱡᱟᱦᱟᱸ ᱯᱷᱤᱯᱛᱷ ᱥᱤᱰᱩᱞ ᱮᱨᱤᱭᱟ ᱱᱤᱲᱚᱜᱤᱨᱤ ᱵᱞᱚᱠ ᱫᱚ, ᱱᱚᱣᱟ ᱵᱞᱚᱠ ᱨᱮ ᱱᱚᱣᱟ ᱯᱮᱥᱟ ᱟᱹᱭᱤᱱ ᱞᱟᱹᱜᱩ ᱦᱚᱪᱚᱭ ᱞᱟᱹᱜᱤᱫ ᱱᱚᱣᱟ ᱦᱩᱭᱩᱜ ᱠᱟᱱᱟ ᱯᱩᱭᱞᱩ ᱥᱴᱮᱯ᱾ ᱱᱚᱣᱟ ᱫᱷᱤᱨᱤ ᱵᱤᱫ ᱠᱟᱛᱮ ᱥᱟᱱᱟᱢ ᱦᱚᱲ ᱯᱨᱚᱥᱟᱥᱚᱱᱤᱠ ᱵᱤᱵᱷᱟᱜᱽ ᱠᱚ ᱵᱟᱲᱟᱭ ᱦᱚᱪᱚ ᱦᱩᱭᱩᱜᱼᱟ ᱡᱮ ᱱᱚᱣᱟ ᱟᱹᱛᱩ ᱟᱨ ᱵᱟᱝ ᱡᱟᱢᱵᱚᱱᱤ ᱟᱹᱛᱩ ᱫᱚ ᱯᱮᱥᱟ ᱟᱹᱭᱤᱱ ᱛᱮ ᱪᱟᱹᱞᱩᱜᱼᱟ, ᱱᱚᱣᱟ ᱢᱟᱹᱡᱷᱤ ᱨᱟᱭᱨᱤᱛ ᱟᱨ ᱟᱹᱱᱟᱹᱨᱤ ᱛᱮ ᱪᱟᱹᱞᱩᱜᱼᱟ᱾ ᱟᱹᱫᱤᱵᱟᱹᱥᱤ ᱠᱚᱣᱟᱜ ᱥᱚᱝᱥᱠᱨᱩᱛᱤ ᱯᱚᱨᱚᱢᱯᱚᱨᱟ ᱚᱠᱟ ᱞᱮᱠᱟ ᱢᱮᱱᱟᱜᱼᱟ, ᱚᱱᱟ ᱡᱮ ᱱᱤᱛᱚᱜ ᱪᱷᱟᱹᱛᱤᱠ ᱠᱚ ᱡᱮ ᱞᱮᱠᱟ ᱠᱚ ᱟᱵᱚᱣᱟᱜ ᱨᱟᱭᱨᱤᱛ ᱠᱚ ᱟᱫᱮᱜᱼᱟ, ᱚᱱᱟ ᱠᱚ ᱟᱞᱚ ᱟᱫᱚᱜ ᱢᱟ᱾ ᱚᱱᱟ ᱟᱵᱚᱣᱟᱜ ᱢᱟᱹᱡᱷᱤ ᱢᱟᱯᱟᱧᱡᱤ ᱠᱚᱣᱟᱜ ᱨᱟᱭᱨᱤᱛ, ᱟᱵᱚ ᱟᱹᱫᱤᱵᱟᱹᱥᱤ ᱥᱚᱝᱥᱠᱨᱩᱛᱤ ᱯᱚᱨᱚᱢᱯᱚᱨᱟ ᱠᱟᱞᱪᱟᱨᱟᱞ ᱛᱚᱞ ᱫᱚᱦᱚ ᱞᱟᱹᱜᱤᱫ ᱱᱚᱣᱟ ᱯᱮᱥᱟ ᱟᱹᱭᱤᱱ ᱡᱚᱝ ᱟᱵᱚ ᱨᱟᱥᱴᱨᱚᱯᱚᱛᱤ ᱚᱱᱩᱢᱳᱫᱚᱱ ᱟᱠᱟᱫ ᱫᱚᱭ 1996 24 ᱰᱤᱥᱮᱢᱵᱚᱨ ᱨᱮ᱾ ᱚᱱᱟ ᱵᱷᱟᱨᱚᱛ ᱥᱚᱨᱠᱟᱨ ᱯᱟᱦᱴᱟ ᱠᱷᱚᱱ ᱟᱡᱟᱜ ᱞᱳᱠᱥᱚᱵᱷᱟ ᱨᱟᱡᱽᱡᱚᱥᱚᱵᱷᱟ ᱨᱮ ᱯᱟᱥ ᱯᱚᱨᱮ ᱱᱟᱦᱟᱜ ᱡᱮ ᱯᱷᱟᱭᱱᱟᱞ ᱢᱤᱫᱴᱤᱡ ᱮ ᱚᱱᱩᱢᱳᱫᱚᱱ ᱟᱠᱟᱫ ᱫᱚ ᱨᱟᱥᱴᱨᱚᱯᱚᱛᱤ, ᱚᱱᱟ ᱟᱹᱭᱤᱱ ᱪᱮᱫ ᱞᱮᱠᱟ ᱨᱮᱵᱚᱱ ᱠᱟᱨᱡᱚᱠᱟᱨᱤᱭᱟ, ᱚᱱᱟ ᱛᱮᱦᱮᱧ ᱞᱤᱞᱜᱤᱨᱤ ᱢᱩᱞᱩᱠ ᱨᱮ ᱛᱮᱦᱮᱧ ᱟᱹᱫᱤᱵᱟᱹᱥᱤ ᱠᱚᱠᱚ ᱪᱮᱦᱜᱟ ᱟᱠᱟᱱᱟ, ᱚᱱᱟ ᱯᱮᱥᱟ ᱟᱠᱴ ᱞᱟᱹᱜᱩ ᱦᱚᱪᱚ ᱞᱟᱹᱜᱤᱫ ᱛᱮ ᱠᱩᱨᱩᱢᱩᱴᱩ ᱠᱚ ᱪᱷᱩᱴᱟᱹᱣ ᱠᱟᱱᱟ᱾ ᱚᱱᱟᱛᱮ ᱤᱧ ᱯᱟᱦᱴᱟ ᱠᱷᱚᱱ ᱡᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱩᱫᱤ ᱡᱟᱦᱟᱸ ᱛᱤᱱᱟᱹᱝ ᱟᱵᱚ ᱯᱷᱤᱯᱛᱷ ᱥᱤᱰᱩᱞ ᱮᱨᱤᱭᱟ ᱢᱮᱱᱟᱜ ᱳᱰᱤᱥᱟ ᱨᱮ, ᱥᱟᱱᱟᱢ ᱠᱚ ᱱᱚᱝᱠᱟ ᱫᱚᱲᱦᱚ ᱠᱟᱛᱮ ᱟᱵᱚᱱᱟᱜ ᱯᱮᱥᱟ ᱟᱹᱭᱤᱱ ᱪᱮᱫ ᱞᱮᱠᱟ ᱨᱮᱵᱚᱱ ᱞᱟᱹᱜᱩ ᱦᱚᱪᱚᱭᱟ ᱟᱨ ᱵᱚᱱ ᱠᱟᱨᱡᱚᱠᱟᱨᱤ ᱦᱚᱪᱚᱭᱟ, ᱚᱱᱟ ᱨᱮᱱᱟᱜ ᱯᱚᱫᱚᱠᱷᱮᱯ ᱫᱚ ᱟᱵᱚᱛᱮ ᱟᱵᱚ ᱵᱚᱱ ᱦᱟᱛᱟᱣᱟ᱾ ᱫᱤᱥᱩᱣᱟᱹ ᱫᱚ ᱱᱚᱣᱟ ᱫᱚ ᱵᱟᱠᱚ ᱮᱢᱟ ᱵᱚᱱᱟ ᱟᱵᱚᱱᱟᱜ ᱚᱫᱷᱤᱠᱟᱨ ᱫᱚ᱾ ᱟᱵᱚᱛᱮ ᱟᱵᱚ ᱱᱚᱣᱟ ᱫᱚ ᱡᱳᱨ ᱡᱚᱵᱚᱨ ᱦᱟᱛᱟᱣ ᱫᱚᱨᱠᱟᱨ, ᱨᱮᱡ ᱟᱹᱜᱩ ᱫᱚᱨᱠᱟᱨ᱾ ᱱᱤᱱᱟᱹᱝ ᱜᱮ ᱤᱧᱟᱹᱜ ᱱᱟᱦᱟᱜ ᱱᱚᱣᱟ ᱟᱵᱚ ᱠᱚ ᱞᱟᱹᱜᱤᱫ ᱛᱮ ᱱᱤᱱᱟᱹᱝ ᱜᱮ ᱤᱧ ᱡᱟᱦᱟᱸ ᱛᱤᱱᱟᱹᱜ ᱤᱧ ᱵᱟᱲᱟᱭ ᱟᱠᱟᱫ ᱤᱱᱟᱹᱧ ᱞᱟᱹᱭ ᱥᱟᱰᱮᱭᱟᱫ ᱵᱚᱱᱟ᱾ ᱢᱟ ᱛᱚᱵᱮ ᱫᱩᱥᱨᱟᱹ ᱛᱮ ᱥᱟᱱᱟᱢ ᱠᱚ ᱡᱚᱦᱟᱨ᱾ ᱚᱱᱟ ᱫᱷᱤᱨᱤ ᱜᱮ ᱦᱩᱱᱟᱹᱝ ᱩᱱᱟᱹᱜ ᱢᱟᱨᱟᱝ ᱴᱟᱰᱟ ᱛᱮᱫᱚ ᱵᱟᱭ ᱜᱟᱱᱚᱜᱼᱟ᱾ ᱜᱟᱱᱚᱜᱼᱟ᱾ ᱵᱟᱝ ᱜᱟᱱᱚᱜᱼᱟ᱾ ᱱᱚᱣᱟ ᱜᱮ ᱠᱚᱲᱟ, ᱱᱚᱣᱟ ᱜᱮ ᱫᱚᱢᱵᱚ ᱥᱮ ᱵᱟᱭ? ᱫᱚᱢᱵᱚ᱾ ᱥᱟᱹᱜᱩᱲᱤ ᱯᱮ ᱚᱰᱚᱠᱟ, ᱱᱚᱣᱟ ᱫᱚ 12 ᱵᱟᱦᱩᱴᱟ ᱰᱷᱮᱨᱚᱜ᱾ ᱥᱟᱹᱜᱩᱲᱤ ᱯᱟᱣᱟᱨ ᱯᱮ ᱰᱷᱮᱨ᱾ ᱚᱸᱰᱮ ᱫᱚ ᱰᱷᱮᱨ ᱛᱮ ᱠᱟᱨᱮᱱᱴ ᱞᱟᱜᱟᱜᱼᱟ᱾ ᱛᱤᱱᱟᱹᱜ ᱵᱷᱟᱨᱟ? ᱠᱟᱨᱮᱱᱴ ᱞᱟᱜᱟᱣ ᱠᱟᱛᱮ ᱫᱚ ᱛᱤᱥ ᱨᱮᱦᱚᱸ ᱵᱟᱢ ᱜᱚᱜ ᱫᱟᱲᱮᱭᱟᱜᱼᱟ᱾ ᱵᱟᱝ, ᱱᱚᱜᱼᱚ ᱱᱚᱰᱮ ᱵᱟᱝᱠᱷᱟᱱ ᱛᱟᱞᱟᱨᱮ ᱮᱠᱞᱟ ᱛᱮ ᱱᱚᱣᱟ ᱫᱷᱤᱨᱤ ᱰᱮ ᱫᱚ ᱢᱤᱫ ᱱᱚᱰᱮ ᱵᱟᱝ ᱵᱚᱞᱚᱱᱟ᱾ ᱵᱩᱫᱷᱤ ᱠᱷᱚᱱ᱾ ᱟᱨ ᱵᱟᱝᱠᱷᱟᱱ ᱫᱚ 100 ᱡᱚᱱ ᱛᱮ ᱚᱱᱟ ᱴᱩᱪᱟᱹ ᱛᱮᱢ ᱜᱚᱲ ᱦᱚᱸ ᱵᱟᱢ ᱫᱟᱲᱮᱭᱟᱜᱼᱟ᱾ ᱜᱟᱛᱮ ᱞᱮᱠᱟ ᱫᱟᱬᱟ ᱵᱚᱱ ᱚᱰᱚᱠ ᱵᱟᱝ ᱜᱟᱱᱚᱜᱼᱟ᱾ ᱵᱟᱠᱷᱟᱱ ᱦᱟᱹᱛᱤ ᱠᱚᱵᱚᱱ ᱟᱹᱜᱩᱭᱟ, ᱜᱚᱲ ᱦᱚᱪᱚᱭᱟ᱾ ᱢᱟᱥᱮ ᱚᱱᱟ ᱛᱤᱱᱟᱹᱜ ᱦᱚᱲ ᱛᱮᱯᱮ ᱜᱚᱜ? ᱜᱚᱜ ᱫᱮᱭᱟ ᱵᱟᱝ ᱪᱮᱫ ᱠᱟᱹᱴᱤᱡ ᱥᱟᱢᱵᱟᱣ᱾ ᱦᱮᱸ, ᱦᱮᱸ, ᱵᱟᱥ, ᱵᱟᱥ, ᱵᱟᱥ᱾ ᱡᱟᱠᱟᱥ, ᱡᱟᱠᱟᱥ, ᱜᱟᱱᱚᱜᱼᱟ, ᱜᱟᱱᱚᱜᱼᱟ᱾ ᱜᱟᱱᱚᱜᱼᱟ᱾ ᱵᱷᱳᱨ᱾ ᱢᱟᱱᱮ ᱚᱱᱟ ᱤᱭᱟᱹ᱾ ᱵᱟᱝ ᱦᱤᱞᱟᱹᱜᱼᱟ᱾ ᱵᱟᱝ ᱦᱤᱞᱟᱹᱜᱼᱟ᱾ ᱥᱟᱹᱵᱤ ᱫᱚ, ᱚᱸᱰᱮ ᱥᱟᱹᱵᱤ ᱫᱚ, ᱚᱸᱰᱮ ᱥᱟᱹᱵᱤ ᱞᱟᱜᱟᱣ ᱯᱮ ᱚᱸᱰᱮ᱾ ᱦᱳᱭ, ᱱᱚᱰᱮ ᱥᱟᱹᱵᱲᱤ, ᱥᱟᱹᱵᱲᱤ ᱚᱱᱛᱮ ᱨᱮ ᱥᱟᱹᱵᱲᱤ᱾ ᱥᱟᱹᱵᱲᱤ ᱦᱚᱸ ᱞᱟᱜᱟᱣ ᱢᱮ᱾ ᱯᱮ, ᱠᱷᱚᱨᱪᱟ ᱧᱚᱜ ᱯᱮ᱾ ᱩᱱᱟᱹᱜ ᱴᱟᱴᱟ ᱨᱟᱹᱯᱩᱫ ᱜᱚᱫᱚᱜᱼᱟ᱾ ᱟᱨ ᱵᱟᱝᱟ᱾ ᱠᱟᱨᱟᱢ ᱫᱟᱨᱮ ᱢᱟᱱᱮ ᱥᱟᱹᱵᱲᱤ ᱦᱚᱸ ᱵᱟᱨ ᱯᱮ ᱴᱷᱮᱱ ᱞᱟᱜᱟᱣ ᱢᱮ᱾ ᱦᱟᱱᱟ ᱫᱟᱠᱟ ᱱᱚᱜᱼᱚ ᱱᱚᱰᱮ ᱠᱟᱹᱴᱤᱡ ᱤᱧ ᱞᱟ ᱧᱚᱜ ᱞᱮᱠᱷᱟᱱ ᱦᱚᱸ ᱜᱟᱱ ᱠᱚᱜ ᱜᱮᱭᱟ᱾ ᱱᱚᱜᱼᱚ ᱜᱮ ᱦᱩᱱᱟᱹᱝ ᱚᱪᱚᱜ ᱧᱚᱜ ᱞᱮᱠᱷᱟᱱ ᱱᱟᱥᱮ ᱱᱟᱥᱮ ᱵᱟᱝ, ᱚᱸᱰᱮ ᱫᱚ ᱚᱪᱚᱜᱚᱜ ᱜᱮᱭᱟ᱾ ᱡᱟᱦᱳ, ᱟᱹᱰᱤ ᱜᱷᱟᱹᱲᱤᱡ ᱪᱷᱩᱴᱟᱹᱣ ᱯᱚᱨᱮ ᱡᱟᱦᱳ, ᱱᱚᱣᱟ ᱫᱷᱤᱨᱤ ᱵᱟᱹᱭ ᱵᱟᱹᱭ ᱛᱮ ᱱᱤᱛᱚᱜ ᱩᱞᱴᱟᱹᱣ ᱥᱟᱦᱟ ᱤᱫᱤᱭᱮᱱᱟ᱾ ᱱᱤᱛᱚᱜ ᱟᱨ ᱠᱷᱩᱵ ᱠᱚᱢ ᱥᱚᱢᱚᱭ ᱵᱷᱤᱛᱤᱨ ᱨᱮ ᱱᱟᱦᱟᱜ ᱱᱚᱣᱟ ᱫᱷᱤᱨᱤ ᱩᱰᱩᱠ ᱯᱩᱨᱟᱹᱣ ᱜᱚᱫᱚᱜ ᱠᱟᱱᱟ᱾ ᱠᱚᱲᱟ ᱠᱚ ᱟᱹᱰᱤ ᱫᱩᱢᱥᱩᱢ ᱠᱚ ᱪᱷᱩᱴᱟᱹᱣ ᱠᱟᱱᱟ᱾ ᱡᱟᱦᱳ, ᱟᱹᱰᱤ ᱨᱟᱹᱥᱠᱟᱹ ᱜᱮ, ᱟᱹᱰᱤ ᱠᱚᱲᱟ ᱠᱩᱲᱤ ᱠᱚ ᱪᱷᱩᱴᱟᱹᱣ ᱠᱟᱱᱟ ᱱᱚᱣᱟ ᱫᱷᱤᱨᱤ ᱛᱤᱱᱟᱹᱝ ᱞᱚᱜᱚᱱ ᱱᱚᱰᱮ ᱠᱷᱚᱱ, ᱱᱚᱣᱟ ᱵᱩᱨᱩ ᱪᱚᱴ ᱠᱷᱚᱱ ᱩᱞᱴᱟᱹ ᱟᱬᱜᱚ ᱠᱟᱛᱮ ᱤᱫᱤ ᱥᱮᱴᱮᱨ ᱠᱟᱛᱮ ᱵᱤᱫᱩᱜ ᱞᱟᱹᱜᱤᱫ ᱟᱹᱰᱤ ᱡᱳᱨᱥᱳᱨ ᱠᱚᱲᱟ ᱠᱚ ᱪᱷᱩᱴᱟᱹᱣ ᱠᱟᱱᱟ᱾ ᱱᱤᱛᱚᱜ ᱡᱟᱦᱳ ᱱᱩᱠᱩ ᱠᱚᱲᱟ ᱪᱷᱩᱴᱟᱹᱣ ᱠᱟᱛᱮ ᱱᱚᱣᱟ ᱵᱩᱨᱩ ᱪᱚᱴ ᱨᱮ ᱚᱱᱟ ᱫᱷᱤᱨᱤ ᱠᱚ ᱩᱰᱩᱠ ᱠᱮᱫ ᱛᱮ ᱱᱤᱛ ᱫᱚ ᱩᱞᱴᱟᱹᱣ ᱧᱩᱨ ᱠᱚ ᱪᱷᱩᱴᱟᱹᱣ ᱟᱠᱟᱱᱟ᱾ ᱥᱟᱹᱵᱲᱤ ᱴᱟᱰᱟ ᱞᱟᱜᱟᱣ ᱠᱟᱛᱮ ᱡᱷᱚᱛᱚ ᱦᱚᱲ ᱠᱚ ᱟᱹᱰᱤ ᱫᱩᱢᱠᱷᱩᱢ ᱠᱚ ᱪᱷᱩᱴᱟᱹᱣ ᱟᱠᱟᱱᱟ᱾ ᱱᱩᱠᱩ ᱠᱚ ᱧᱮᱞ ᱧᱟᱢᱚᱜ ᱠᱟᱱᱟ, ᱡᱟᱦᱳ ᱱᱤᱡᱮᱨᱟᱜ ᱠᱟᱹᱢᱤ ᱞᱮᱠᱟ, ᱱᱤᱡᱮᱨ ᱚᱲᱟᱜ ᱨᱮᱱᱟᱜ ᱠᱟᱹᱢᱤ ᱞᱮᱠᱟ, ᱟᱹᱛᱩ ᱠᱟᱹᱢᱤ ᱞᱟᱹᱜᱤᱫ ᱛᱮ ᱟᱹᱰᱤ ᱡᱳᱨᱥᱳᱨ ᱪᱷᱩᱴᱟᱹᱣ ᱟᱠᱟᱱᱟ ᱠᱚ ᱟᱹᱰᱤ ᱨᱟᱹᱥᱠᱟᱹ ᱛᱮ᱾ ᱡᱟᱦᱟᱸ ᱱᱚᱣᱟ ᱯᱮᱥᱟ ᱜᱨᱟᱢ ᱥᱚᱵᱷᱟ ᱧᱩᱛᱩᱢ ᱛᱮ ᱱᱚᱣᱟ ᱯᱮᱥᱟ ᱫᱷᱤᱨᱤ ᱵᱤᱫ ᱞᱟᱹᱜᱤᱫ ᱱᱚᱣᱟ ᱵᱩᱨᱩ ᱪᱚᱴ ᱠᱷᱚᱱ ᱪᱮᱫ ᱞᱮᱠᱟ ᱠᱚ ᱩᱞᱴᱟᱹᱣ ᱧᱩᱨ ᱛᱮᱠᱚ ᱤᱫᱤᱭᱟ ᱠᱟᱛᱮ ᱯᱮᱥᱟ ᱧᱩᱛᱩᱢ ᱛᱮ ᱱᱚᱣᱟ ᱫᱷᱤᱨᱤ ᱠᱚ ᱵᱤᱫᱟ ᱟᱹᱛᱩ ᱥᱤᱢᱟᱹ ᱨᱮ, ᱚᱱᱟ ᱞᱟᱹᱜᱤᱫ ᱟᱹᱰᱤ ᱡᱳᱨᱥᱳᱨ ᱠᱚ ᱠᱚᱲᱟ ᱠᱚ ᱪᱷᱩᱴᱟᱹᱣ ᱟᱠᱟᱱᱟ᱾ ᱩᱱᱠᱩ ᱠᱚ ᱧᱮᱞ ᱧᱟᱢᱚᱜ ᱠᱟᱱᱟ, ᱡᱷᱚᱛᱚ ᱦᱚᱲ ᱥᱟᱹᱵᱲᱤ ᱴᱟᱲᱟ ᱠᱚ ᱞᱟᱜᱟᱣ ᱟᱠᱟᱫᱼᱟ᱾ ᱟᱹᱰᱤ ᱫᱩᱢᱠᱷᱩᱢ ᱠᱚ ᱪᱷᱩᱴᱟᱹᱣ ᱟᱠᱟᱱᱟ᱾ ᱩᱱᱠᱩ ᱵᱚᱱ ᱧᱮᱞ ᱧᱟᱢᱮᱫ ᱠᱚᱣᱟ ᱯᱟᱞᱮᱱ᱾ ᱟᱹᱰᱤ ᱫᱩᱢᱠᱷᱩᱢ ᱪᱷᱩᱴᱟᱹᱣ ᱨᱮ ᱢᱮᱱᱟᱜ ᱠᱚᱣᱟ᱾ ᱡᱷᱚᱛᱚ ᱦᱚᱲᱟᱜ ᱟᱹᱰᱤ ᱢᱚᱱᱮ ᱨᱮ ᱨᱟᱹᱥᱠᱟᱹ, ᱡᱟᱦᱳ ᱡᱩᱢᱤᱫ ᱠᱟᱛᱮ ᱛᱮᱦᱮᱧ ᱥᱮᱴᱮᱨ ᱠᱟᱱᱟ ᱠᱚ ᱱᱚᱣᱟ ᱵᱩᱨᱩ ᱪᱚᱴ ᱛᱮ᱾ ᱱᱚᱣᱟ ᱵᱩᱨᱩ ᱪᱚᱴ ᱠᱷᱚᱱ ᱱᱚᱣᱟ ᱫᱷᱤᱨᱤ ᱤᱫᱤ ᱠᱟᱛᱮ ᱯᱮᱥᱟ ᱜᱨᱟᱢ ᱥᱚᱵᱷᱟ ᱧᱩᱛᱩᱢ ᱛᱮ ᱟᱠᱚ ᱟᱹᱛᱩ ᱥᱤᱢᱟᱹ ᱨᱮᱠᱚ ᱵᱤᱫ ᱞᱟᱹᱜᱤᱫ ᱛᱮᱠᱚ ᱪᱷᱩᱴᱟᱹᱣ ᱠᱟᱱᱟ᱾ ᱡᱟᱦᱟᱸ ᱱᱩᱠᱩ ᱠᱚ ᱧᱮᱞ ᱧᱟᱢᱚᱜ ᱠᱟᱱᱟ, ᱡᱟᱦᱟᱸ ᱛᱤᱱᱟᱹᱝ ᱦᱚᱲ ᱱᱚᱣᱟ ᱢᱤᱰᱤᱭᱟ ᱛᱟᱞᱟ ᱛᱮᱵᱚᱱ ᱧᱮᱞᱮᱜᱼᱟ, ᱥᱟᱱᱟᱢ ᱦᱚᱲ ᱵᱚᱱ ᱩᱭᱦᱟᱹᱨ ᱢᱟ ᱟᱵᱚ ᱟᱹᱫᱤᱵᱟᱹᱥᱤ ᱠᱚᱣᱟᱜ ᱥᱚᱝᱥᱠᱨᱤᱛᱤ ᱯᱚᱨᱚᱢᱯᱚᱨᱟ ᱵᱟᱧᱪᱟᱣ ᱫᱚᱦᱚᱭ ᱞᱟᱹᱜᱤᱫ ᱛᱮᱠᱷᱟᱱ ᱱᱚᱣᱟ ᱯᱮᱥᱟ ᱫᱷᱤᱨᱤ ᱟᱵᱚ ᱟᱹᱛᱩ ᱥᱤᱢᱟᱹ ᱨᱮ ᱵᱤᱫ ᱟᱹᱰᱤ ᱞᱟᱹᱠᱛᱤ ᱢᱮᱱᱟᱜᱼᱟ᱾ ᱟᱨ ᱯᱮᱥᱟ ᱨᱮᱱᱟᱜ ᱟᱭᱤᱱ ᱠᱟᱹᱱᱩᱱ ᱡᱟᱦᱟᱸ ᱟᱵᱚᱣᱟᱜ ᱥᱚᱝᱵᱤᱫᱷᱟᱱ ᱨᱮ ᱟᱵᱚ ᱞᱟᱹᱜᱤᱫ ᱛᱮ ᱚᱞ ᱛᱚᱞ ᱫᱚᱦᱚ ᱟᱠᱟᱱ, ᱚᱱᱟ ᱥᱚᱝᱵᱤᱫᱷᱟᱱ ᱵᱚ ᱢᱟᱱᱟᱣ ᱵᱟᱛᱟᱣᱟ᱾ ᱥᱟᱶᱛᱮ ᱯᱨᱚᱥᱟᱥᱚᱱᱤᱠ ᱠᱷᱮᱛᱨᱚ ᱨᱮ ᱡᱮᱞᱮᱠᱟ ᱨᱮᱵᱚᱱ ᱢᱟᱱᱟᱣ ᱵᱟᱛᱟᱣ ᱦᱚᱪᱚ ᱠᱚᱣᱟ, ᱟᱵᱚᱣᱟᱜ ᱦᱚᱠ ᱟᱹᱭᱫᱟᱹᱨᱤ ᱵᱚᱱ ᱧᱟᱢ ᱫᱟᱲᱮᱭᱟᱜᱼᱟ᱾ ᱥᱚᱝᱵᱤᱫᱷᱟᱱ ᱨᱮᱱᱟᱜ ᱡᱟᱦᱟᱸ 1996 24 ᱰᱤᱥᱮᱢᱵᱚᱨ ᱨᱮ ᱡᱟᱦᱟᱸ ᱥᱚᱝᱵᱤᱫᱷᱟᱱ ᱨᱮᱱᱟᱜ ᱨᱟᱭᱨᱤᱛ ᱞᱮᱠᱟᱛᱮ ᱟᱵᱚ ᱵᱷᱟᱨᱚᱛ ᱥᱚᱝᱵᱤᱫᱷᱟᱱ ᱨᱮ ᱯᱮᱥᱟ ᱮᱠᱴ 1996 ᱟᱹᱭᱤᱱ ᱞᱮᱠᱟᱛᱮ ᱵᱮᱱᱟᱣ ᱟᱠᱟᱱ, ᱨᱟᱥᱴᱨᱚᱯᱚᱛᱤ ᱚᱱᱩᱢᱳᱫᱚᱱ ᱟᱠᱟᱫ ᱚᱱᱟ ᱟᱹᱭᱤᱱ ᱟᱵᱚ ᱱᱚᱣᱟ ᱳᱰᱤᱥᱟ ᱨᱮ ᱡᱟᱦᱟᱸ ᱛᱤᱱᱟᱹᱝ ᱥᱤᱰᱩᱞ ᱮᱨᱤᱭᱟ ᱢᱮᱱᱟᱜ, ᱚᱱᱟ ᱥᱤᱰᱩᱞ ᱮᱨᱤᱭᱟ ᱠᱚᱨᱮ ᱱᱚᱣᱟ ᱟᱹᱭᱤᱱ ᱵᱚᱱ ᱞᱟᱹᱜᱩ ᱦᱚᱪᱚᱭᱟ᱾ ᱱᱚᱣᱟ ᱩᱭᱦᱟᱹᱨ ᱥᱟᱱᱟᱢ ᱟᱹᱫᱤᱵᱟᱹᱥᱤ ᱠᱚᱣᱟᱜ ᱛᱟᱦᱮᱱ ᱞᱟᱹᱠᱛᱤ ᱢᱮᱱᱟᱜᱼᱟ᱾